ᱠᱳᱨᱳᱱᱟ, ᱚᱱᱟ ᱠᱳᱵᱷᱤᱰ-19 ᱦᱮᱡ ᱮᱱᱟ, ᱦᱚᱲ ᱠᱚ ᱥᱮᱱᱤᱴᱟᱭᱤᱡᱽ ᱨᱮᱠᱚ ᱫᱚᱢᱮ ᱟᱵᱚᱣᱟᱜ ᱨᱟᱥᱟ ᱛᱮ, ᱱᱮᱪᱟᱨᱟᱞ ᱮᱞᱠᱳᱦᱚᱞ ᱛᱮ ᱮᱱᱦᱤᱞᱳᱜ ᱥᱟᱨ ᱟᱹᱨᱩᱵ ᱞᱮᱱᱟ, ᱡᱟᱛᱮ ᱩᱱᱤᱭᱟᱜ ᱴᱤᱴᱤᱱᱟᱥ ᱚᱱᱟ ᱵᱷᱟᱭᱨᱟᱥ ᱵᱟᱝ ᱦᱩᱭᱩᱜ᱾ ᱛᱟᱦᱞᱮ ᱯᱨᱚᱛᱷᱚᱢ ᱥᱮᱱᱤᱴᱟᱭᱡᱮᱥᱚᱱ ᱨᱮᱱᱟᱜ ᱠᱚᱱᱥᱮᱯᱥᱚᱱ ᱟᱵᱚ ᱴᱷᱮᱱ ᱠᱷᱚᱱ ᱦᱮᱡ ᱠᱟᱱᱟ ᱥᱚᱢᱟᱡᱽ ᱛᱟᱞᱟ ᱨᱮ᱾ ᱱᱚᱣᱟ ᱠᱟᱛᱷᱟ ᱵᱟᱲᱟᱭ ᱠᱟᱛᱮ ᱚᱱᱛᱮ ᱱᱚᱣᱟ ᱦᱟᱺᱰᱤ ᱫᱚ ᱯᱷᱟᱞᱛᱩ ᱧᱩ ᱞᱟᱹᱜᱤᱫ ᱫᱚ ᱵᱟᱝ ᱠᱟᱱᱟ, ᱱᱚᱣᱟ ᱫᱚ ᱢᱤᱫᱴᱟᱝ ᱯᱚᱵᱤᱛᱨᱚᱛᱚᱢᱚ ᱮᱞᱠᱳᱦᱚᱞᱤᱠ ᱯᱷᱚᱨᱢᱮᱥᱚᱱ ᱛᱮᱭᱟᱨ ᱨᱮᱱᱟᱜ ᱢᱤᱫᱴᱟᱝ ᱯᱚᱫᱽᱫᱷᱚᱛᱤ ᱠᱟᱱᱟ᱾ ᱛᱟᱦᱞᱮ ᱩᱱᱠᱤᱱ ᱦᱟᱨᱟᱭᱮᱱᱟ, ᱩᱱᱠᱤᱱ ᱟᱵᱟᱨ ᱦᱩᱭᱱᱟ, ᱟᱫᱚ ᱩᱱᱠᱤᱱᱟᱜ ᱪᱷᱟᱹᱴᱭᱟᱹᱨ ᱞᱟᱹᱜᱤᱫ ᱥᱮᱨᱢᱟᱯᱩᱨᱤ ᱠᱷᱚᱱᱟᱜ ᱡᱟᱦᱟᱸ ᱫᱮᱵᱟᱞᱳᱠ ᱮ ᱦᱮᱡ ᱮᱱᱟ᱾ ᱚᱱᱮ ᱜᱚᱲᱚᱢ ᱯᱟᱴᱟᱭ ᱞᱟᱹᱭ ᱠᱟᱫ ᱫᱚ, ᱛᱟᱦᱞᱮ ᱫᱮᱵᱟᱞᱳᱠ ᱠᱚ ᱦᱮᱡ ᱠᱟᱱᱟ ᱠᱚ, ᱢᱟᱹᱱᱢᱤᱭᱟᱜ ᱜᱚᱲᱚᱢ ᱵᱚᱸᱜᱟ ᱴᱷᱮᱱ ᱪᱟᱞ ᱮᱱᱟ᱾ ᱟᱵᱚᱨᱮᱱ ᱯᱳᱭᱞᱳ ᱜᱤᱫᱽᱨᱟᱹ ᱞᱮᱠᱷᱟᱱ ᱵᱟᱵᱟ ᱵᱚᱱ ᱜᱚᱲᱚᱢ ᱟᱭᱟ, ᱟᱨ ᱢᱟᱹᱭ ᱦᱩᱭ ᱞᱮᱱᱠᱷᱟᱱ ᱫᱚ ᱜᱚᱜᱚ ᱵᱚᱱ ᱜᱚᱲᱚᱢᱟ, ᱢᱟᱱᱮ ᱩᱱᱤ ᱟᱠᱚ ᱛᱮ ᱜᱚᱜᱚ᱾ ᱱᱚᱜᱼᱚᱭ ᱡᱮ ᱜᱚᱲᱚᱢ ᱯᱟᱴᱟ ᱦᱮᱡ ᱟᱠᱟᱱ ᱫᱚ ᱦᱟᱸᱰᱮ ᱠᱷᱚᱱ ᱦᱮᱡ ᱮᱱᱟ᱾ ᱛᱟᱦᱞᱮ ᱥᱮᱨᱢᱟᱯᱩᱨᱤ ᱨᱮ ᱫᱮᱵᱟᱞᱳᱠ ᱠᱚ ᱦᱮᱡ ᱠᱟᱛᱮ ᱱᱩᱠᱩᱣᱟᱜ ᱪᱷᱟᱹᱴᱭᱟᱹᱨ ᱦᱩᱭᱩᱜ ᱠᱟᱱᱟ᱾ ᱟᱫᱚ ᱞᱤᱯᱤ ᱵᱩᱰᱷᱤ ᱩᱱᱤ ᱟᱥᱮ ᱦᱮᱢ ᱠᱟᱛᱮ ᱞᱟᱹᱭ ᱫᱟᱭ, "ᱮ ᱡᱮ ᱫᱮᱵᱟᱞᱳᱠ ᱵᱟᱹᱵᱩ ᱠᱚ,